Everyone, welcome back to the channel LS Hirla Vlog once again. ᱜᱟᱛᱮ ᱠᱚ, ᱱᱤᱭᱟᱹ ᱟᱹᱪᱩᱨ ᱵᱮᱞᱟ ᱨᱮ ᱟᱨᱦᱚᱸ ᱤᱧᱟᱹᱜ ᱭᱩᱴᱩᱵᱽ ᱪᱮᱱᱮᱞ LS Hirla ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱟᱥᱚᱜ ᱠᱟᱹᱱᱟᱹᱧ ᱱᱟᱯᱟᱭ ᱜᱮᱭᱟ ᱯᱮ ᱯᱟᱥᱮᱡ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱜᱟᱛᱮ ᱠᱚ, ᱛᱮᱦᱮᱧ ᱢᱤᱫ ᱡᱟᱭᱜᱟᱧ ᱦᱮᱡ ᱦᱟᱹᱡᱤᱨ ᱠᱟᱱᱟ ᱱᱚᱣᱟ ᱟᱹᱭᱩᱵ ᱵᱮᱞᱟ ᱨᱮ, ᱟᱨ ᱱᱚᱛᱮ ᱢᱤᱫ ᱡᱟᱭᱜᱟ ᱢᱮᱛᱟᱜ ᱢᱮ ᱟᱹᱰᱤ ᱵᱤᱨ ᱵᱷᱤᱛᱨᱤ, ᱟᱨ ᱱᱚᱣᱟ ᱫᱚ ᱤᱧᱟᱹᱜ ᱯᱷᱟᱥᱴ ᱴᱟᱭᱤᱢ ᱠᱟᱱᱟ ᱱᱚᱰᱮ ᱦᱮᱡ ᱟᱠᱟᱱ᱾ ᱟᱨ ᱪᱮᱫ ᱠᱚ ᱮᱠᱴᱤᱵᱷᱤᱴᱤᱥ ᱠᱚ ᱪᱟᱞᱟᱜ ᱠᱟᱱᱟ, ᱚᱱᱟ ᱠᱚᱧ ᱡᱚᱛᱚᱧ ᱧᱮᱞ ᱦᱚᱪᱚ ᱵᱚᱱᱟ᱾ ᱟᱫᱚ ᱚᱱᱟᱛᱮ ᱱᱮᱦᱚᱨᱤᱧ ᱫᱚᱦᱚᱭᱮᱫᱟ ᱡᱮᱢᱚᱱ ᱱᱚᱣᱟ ᱵᱷᱤᱰᱤᱭᱳ ᱱᱟᱦᱟᱜ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱡᱩᱫᱤ ᱡᱟᱦᱟᱸᱭ ᱯᱮ ᱱᱟᱣᱟ ᱜᱮ ᱠᱷᱟᱱ ᱤᱧᱟᱹᱜ ᱪᱮᱱᱮᱞ ᱨᱮ, ᱱᱚᱣᱟ LS Hirla YouTube channel ᱨᱮ ᱡᱩᱫᱤ ᱡᱟᱦᱟᱸᱭ ᱯᱮ ᱱᱟᱣᱟ ᱠᱷᱟᱱ, ᱫᱟᱭᱟ ᱠᱟᱛᱮ ᱦᱟᱸᱜ ᱢᱩᱪᱟᱹᱫ ᱨᱮ ᱥᱟᱵᱥᱠᱨᱟᱭᱤᱵ ᱛᱟᱵᱚᱱ ᱯᱮ, ᱡᱮᱢᱚᱱ ᱫᱟᱨᱟᱭ ᱫᱤᱱ ᱨᱮ ᱢᱚᱡᱽ ᱢᱚᱡᱽ ᱵᱷᱤᱰᱤᱭᱳ ᱠᱚ ᱟᱨᱦᱚᱸ ᱧᱮᱞ ᱦᱚᱪᱚ ᱫᱟᱲᱮ ᱯᱮ᱾ ᱟᱨ ᱡᱩᱫᱤ ᱯᱮ ᱠᱩᱥᱤᱭᱟᱜ ᱠᱷᱟᱡ ᱱᱚᱣᱟ ᱵᱷᱤᱰᱤᱭᱳ, ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱡᱮᱢᱚᱱ ᱫᱟᱨᱟᱭ ᱫᱤᱱ ᱠᱚᱨᱮ ᱦᱚᱸᱯᱮ ᱧᱮᱞ ᱫᱟᱲᱮᱭᱟᱜᱼᱟ, ᱚᱱᱟ ᱞᱟᱹᱜᱤᱫ ᱛᱮ ᱪᱮᱱᱮᱞ ᱫᱚ ᱥᱟᱵᱥᱠᱨᱟᱭᱤᱵ ᱠᱟᱜ ᱯᱮ᱾ ᱟᱨ ᱡᱩᱫᱤ ᱵᱟᱯᱮ ᱠᱩᱥᱤᱭᱟᱜ ᱨᱮᱦᱚᱸ, ᱰᱤᱥᱞᱟᱭᱤᱠ ᱠᱟᱛᱮ ᱜᱮ ᱪᱟᱞᱟᱜ ᱯᱮ ᱱᱚᱣᱟ ᱪᱮᱱᱮᱞ ᱠᱷᱚᱱ᱾ ᱛᱚ ᱜᱟᱛᱮ ᱠᱚ, ᱦᱚᱸ ᱱᱚᱰᱮ ᱱᱚᱣᱟ ᱫᱚ ᱠᱟᱱᱟ ᱥᱤᱸᱜᱤᱢᱟᱹᱨᱤ ᱞᱚ ᱠᱚᱪᱟ᱾ ᱚᱱᱟ ᱠᱚᱫᱚ ᱟᱹᱰᱤ ᱢᱟᱨᱟᱝ ᱢᱤᱫᱴᱮᱡ football, one day knockout football tournament ᱠᱚ ᱚᱨᱜᱟᱱᱟᱭᱤᱡᱽ ᱠᱟᱜᱼᱟ᱾ ᱟᱫᱚ ᱱᱚᱰᱮ ᱜᱤᱧ ᱦᱮᱡ ᱠᱟᱱᱟ᱾ ᱟᱵᱚ ᱵᱚᱱ ᱧᱮᱞ ᱫᱟᱲᱮᱭᱟᱜ ᱠᱟᱱᱟ, ᱚᱸᱰᱮ ᱫᱚ ᱜᱮᱴ ᱠᱟᱱᱟ᱾ ᱵᱮᱨᱦᱟᱢᱯᱩᱨ ᱥᱚᱢᱚᱵᱟᱭ ᱥᱚᱢᱤᱛᱤ ᱨᱮᱱ ᱦᱚᱸ ᱢᱩᱞ ᱢᱟᱹᱡᱷᱤ ᱠᱟᱱᱟᱭ᱾ ᱢᱟ ᱟᱭᱢᱟ ᱥᱟᱨᱦᱟᱣ᱾ ᱱᱮᱦᱚᱨ ᱠᱚ ᱠᱟᱱᱟ ᱡᱮᱢᱚᱱ ᱢᱤᱫ ᱜᱟᱢᱪᱷᱟ ᱛᱮ ᱩᱱᱤ ᱟᱛᱟᱝ ᱫᱟᱨᱟᱢᱮ᱾ ᱰᱟᱦᱟᱨ᱾ ᱞᱟᱹᱜᱤᱫ ᱛᱮ ᱰᱟᱦᱟᱨ ᱡᱮᱢᱚᱱ ᱥᱚᱵ ᱥᱚᱢᱚᱭ ᱠᱞᱤᱭᱟᱨ ᱠᱚᱯᱮ ᱟᱨ ᱚᱸᱰᱮ ᱠᱷᱚᱱ ᱢᱚᱡᱽ ᱛᱮ ᱡᱮᱢᱚᱱ ᱯᱮ ᱨᱤᱥᱤᱵᱷ ᱟᱹᱜᱩ ᱠᱚᱛᱟ ᱵᱚᱱ᱾ ᱵᱮᱝᱜᱚᱞ ᱡᱳᱨ ᱞᱟᱜᱟᱣ᱾ ᱡᱚᱦᱟᱨ, ᱡᱚᱦᱟᱨ᱾ ᱦᱮᱸ, ᱚᱱᱠᱟ ᱧᱮᱧᱮᱞᱤᱭᱟᱹ ᱠᱚᱦᱚᱸ ᱟᱹᱰᱤ ᱛᱮᱫ ᱟᱹᱰᱤ ᱟᱥ ᱨᱮᱜᱮ ᱢᱮᱱᱟᱜ ᱠᱚᱣᱟ᱾ ᱵᱚᱭᱦᱟ, ᱪᱮᱫ ᱮᱢ ᱟᱥ ᱠᱟᱱᱟ? ᱜᱩᱞᱩᱜ ᱮᱢ ᱟᱥ ᱠᱟᱱᱟ? ᱟᱹᱰᱤ ᱢᱚᱡᱽ, ᱟᱹᱰᱤ ᱢᱚᱡᱽ ᱮ ᱜᱳᱞ ᱠᱮᱫᱟ᱾ ᱱᱚᱣᱟ ᱦᱚᱸ ᱟᱹᱰᱤ ᱢᱚᱡᱽ ᱠᱚ᱾ উপস্থিত হোৱা আমাৰ পৰিচয়। ᱛᱚ ᱜᱟᱛᱮ ᱠᱚ, ᱱᱩᱠᱩ ᱵᱚᱱ ᱧᱮᱞᱮᱫ ᱠᱚ ᱠᱟᱱ ᱜᱨᱤᱱ ᱵᱷᱮᱞᱤ FC ᱨᱮᱱ ᱠᱷᱮᱞᱳᱰᱤᱭᱟᱹ ᱟᱹᱰᱤ ᱰᱟᱴᱠᱟᱯ ᱰᱟᱴᱠᱟᱯ, ᱠᱮᱴᱮᱡ ᱠᱮᱴᱮᱡ᱾ ᱟᱨ ᱦᱚᱸ ᱚᱱᱠᱟ ᱠᱚ ᱥᱟᱯᱲᱟᱣ ᱠᱟᱱᱟ᱾ ᱢᱤᱫ ᱜᱷᱟᱹᱲᱤ ᱛᱟᱭᱚᱢ ᱠᱷᱟᱱ ᱜᱮ ᱱᱩᱠᱩ ᱠᱚ ᱛᱟᱞᱟᱨᱮ ᱟᱹᱰᱤ ᱜᱷᱟᱴᱟ ᱢᱟᱨ ᱠᱷᱮᱞᱟ ᱵᱚᱱ ᱧᱮᱞᱟ᱾ ᱱᱩᱠᱩ ᱵᱚᱱ ᱧᱮᱞᱮᱫ ᱠᱚ ᱠᱟᱱ ᱢᱮᱡᱤᱠ ᱠᱚ ᱪᱤᱞᱤ ᱠᱚ ᱡᱚᱛᱚ ᱢᱮᱱᱟᱜ ᱠᱚᱣᱟ, ᱡᱷᱚᱢᱚᱨ ᱠᱚ ᱢᱮᱱᱟᱜ ᱠᱚᱣᱟ᱾ ᱟᱨ ᱱᱟᱛᱮ ᱱᱩᱠᱩ ᱢᱤᱫ ᱫᱚᱞ ᱴᱤᱯᱠᱟᱹᱭ ᱠᱟᱱ ᱜᱮᱭᱟ ᱠᱚ, ᱦᱮᱸ, ᱩᱱᱠᱩ ᱴᱤᱯᱠᱟᱹᱭ ᱜᱮ, ᱦᱮᱸ, ᱴᱤᱯᱠᱟᱹᱭ᱾ ᱦᱮᱸ, ᱱᱩᱠᱩ ᱛᱟᱞᱟᱨᱮ ᱟᱹᱰᱤ ᱜᱷᱟᱴᱟ ᱢᱟᱨ ᱠᱷᱮᱞᱟ, ᱯᱷᱟᱭᱱᱟᱞ, ᱜᱨᱮᱱᱰ ᱯᱷᱤᱱᱟᱞᱮ᱾ ᱦᱚᱸᱜᱼᱚᱭ ᱵᱚᱱ ᱧᱮᱞ ᱫᱟᱲᱮᱭᱟᱠᱚ ᱠᱟᱱᱟ᱾ ᱛᱚ ᱪᱮᱫ ᱞᱮᱠᱟ ᱯᱮ ᱥᱟᱯᱲᱟᱣ ᱠᱟᱱᱟ? ᱴᱷᱤᱠ ᱴᱷᱟᱠ ᱜᱮᱞᱮ ᱥᱟᱯᱲᱟᱣ ᱦᱮᱡ ᱠᱟᱱᱟ᱾ ᱪᱟᱢᱯᱤᱭᱟᱱ? ᱪᱟᱢᱯᱤᱭᱟᱱ᱾ ᱨᱮᱱᱟᱜ? ᱟᱪᱪᱷᱟ, ᱴᱷᱤᱠ ᱜᱮᱭᱟ᱾ ᱛᱚ ᱢᱟᱥᱮ ᱞᱟᱹᱭ ᱢᱮ, ᱪᱮᱫ ᱞᱮᱠᱟ ᱯᱨᱤᱯᱟᱨᱮᱥᱚᱱ, ᱪᱮᱫ ᱞᱮᱠᱟ ᱦᱩᱭ ᱠᱟᱱᱟ? ᱟᱞᱮᱭᱟᱜ ᱯᱨᱤᱯᱟᱨᱮᱥᱚᱱ ᱟᱹᱰᱤ ᱢᱚᱡᱽ ᱦᱩᱭ ᱠᱟᱱᱟ᱾ ᱟᱫᱚ ᱪᱮᱫ ᱠᱟᱱᱟ, ᱱᱚᱜᱼᱚᱭ ᱥᱚᱢᱚᱭ ᱠᱚ ᱠᱚᱢ ᱜᱮᱭᱟ ᱦᱟᱸᱜ᱾ ᱥᱚᱨᱴ ᱥᱚᱢᱚᱭ ᱨᱮ᱾ ᱥᱚᱨᱴ ᱥᱚᱢᱚᱭ ᱨᱮ ᱪᱮᱫ ᱦᱩᱭᱩᱜ ᱠᱟᱱᱟ, ᱨᱮᱡᱟᱞᱴ ᱢᱟ ᱵᱟᱞᱮ ᱞᱟᱹᱭ ᱫᱟᱲᱮᱭᱟᱜᱼᱟ ᱵᱟᱝ᱾ ᱟᱪᱪᱷᱟ, ᱠᱷᱮᱞᱟ ᱴᱷᱤᱠ ᱜᱮᱭᱟ᱾ ᱨᱮᱜᱮ ᱵᱟᱰᱟᱭ ᱧᱟᱢᱚᱜᱼᱟ᱾ ᱟᱪᱪᱷᱟ, ᱴᱷᱤᱠ ᱜᱮᱭᱟ, ᱧᱮᱞᱚᱜ ᱠᱟᱱ ᱜᱮᱭᱟ᱾ ᱦᱮᱸ, ᱦᱮᱸ, ᱦᱮᱸ᱾ ᱛᱚ ᱜᱟᱛᱮ ᱠᱚ, ᱚᱱᱠᱟ ᱮᱱᱴᱨᱤ ᱠᱮᱫᱟ ᱠᱚ ᱜᱨᱤᱱ ᱵᱷᱮᱞᱤ FC ᱨᱮᱱ ᱠᱷᱮᱞᱳᱰᱤᱭᱟᱹ ᱠᱚ᱾ ᱦᱮᱸ? ᱤᱧ ᱫᱚ ᱚᱞᱨᱟᱣᱩᱱᱰᱟᱨ ᱠᱟᱹᱱᱟᱹᱧ᱾ ᱞᱟᱡᱟᱣ ᱫᱚᱯᱮ ᱟᱹᱭᱠᱟᱹᱣ ᱫᱟ ᱥᱮ ᱵᱟᱝ? ᱢᱟᱭᱟ᱾ ᱟᱹᱰᱤ ᱧᱮᱧᱮᱞᱤᱭᱟᱹ ᱠᱚ ᱱᱚᱝᱠᱟ ᱟᱹᱰᱤ ᱮᱠᱥᱟᱭᱴᱮᱰ ᱢᱮᱱᱟᱜ ᱠᱚᱣᱟ ᱱᱤᱛ ᱫᱷᱟᱹᱵᱤᱡ ᱛᱮ, ᱚᱱᱠᱟ ᱠᱚ ᱧᱮᱧᱮᱞ ᱠᱟᱱᱟ᱾ ᱪᱮᱫ ᱮᱢ ᱢᱮᱱ ᱠᱮᱭᱟ ᱵᱚᱭᱦᱟ? ᱢᱟᱥᱮ ᱞᱟᱹᱭ ᱢᱮ, ᱪᱮᱫ ᱮᱢ ᱢᱮᱱ ᱠᱮᱭᱟ ᱛᱮᱦᱮᱧᱟᱜ ᱱᱚᱣᱟ ᱠᱷᱮᱞᱟ ᱪᱮᱫ ᱞᱮᱠᱟᱢ ᱧᱮᱞ ᱠᱮᱫᱟ? ᱱᱤᱭᱟᱹ ᱠᱷᱮᱞᱟ ᱫᱚ ᱟᱹᱰᱤ ᱢᱚᱡᱽ ᱪᱟᱞᱟᱜ ᱠᱟᱱᱟ᱾ ᱟᱹᱰᱤ ᱢᱚᱡᱽ ᱪᱟᱞᱟᱜ ᱠᱟᱱᱟ᱾ ᱚᱠᱚᱭᱴᱟᱜ ᱫᱚᱞᱮᱢ ᱥᱟᱯᱳᱨᱴ ᱠᱮᱫ ᱠᱚᱣᱟ ᱱᱩᱠᱩ ᱤᱭᱟᱹ ᱨᱮ? ᱩᱱᱠᱩ ᱥᱟᱥᱟᱝ ᱴᱟᱜ᱾ ᱥᱟᱥᱟᱝ ᱠᱚ ᱢᱮᱱᱟᱜ, ᱢᱮᱛᱟᱜ ᱢᱮ green. Hi bro, how are you? I'm good. Fine. Yeah. So, which team do you want to support? I'm supporting now Pukihaga. Yeah, they are playing good. Why? What is the reason? They are playing good. Yeah, their keeper also very nice. Okay. Yeah. So, what's your feeling after enjoying this game from beginning to end? It is very nice they are playing, and it is very happy to see them. Yeah, and we are enjoying just. Yeah, okay, okay. Yeah. Okay, thank you. So, sorry, bro. Can you mention your name? My name is Ekon Soren. Yeah. Okay then. Okay, thank you. ᱛᱚ ᱜᱟᱛᱮ ᱠᱚ, ᱚᱱᱠᱟ ᱮᱠᱫᱚᱢ ᱦᱤᱭᱩᱡᱽ ᱜᱮᱫᱟᱨᱤᱝ, ᱚᱱᱠᱟ ᱟᱹᱰᱤ ᱛᱷᱩᱯᱨᱩᱪᱷᱩ ᱧᱮᱧᱮᱞᱤᱭᱟᱹ ᱠᱚ ᱱᱤᱛ ᱫᱷᱟᱹᱵᱤᱡ ᱛᱮ ᱟᱥ ᱨᱮ ᱢᱮᱱᱟᱜ ᱨᱮᱜᱮ᱾ ᱛᱚ ᱢᱟᱥᱮ, ᱢᱟᱲᱟᱝ ᱨᱮ ᱤᱧᱟᱹᱜ ᱤᱭᱩᱴᱩᱵᱽ ᱪᱮᱱᱮᱞ LS ᱦᱤᱞᱟᱹ ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱛᱚ ᱞᱟᱹᱭ ᱢᱮ ᱛᱮᱦᱮᱧ, ᱟᱢᱟᱜ ᱩᱯᱨᱩᱢ ᱞᱟᱹᱭ ᱢᱮ, ᱚᱠᱟ ᱠᱷᱚᱱᱟᱜ ᱮᱢ ᱦᱮᱡ ᱠᱟᱱᱟ? ᱤᱧ ᱫᱚ ᱜᱩᱨᱩᱯᱷᱮᱞᱟ ᱠᱷᱚᱱ ᱤᱧ ᱦᱮᱡ ᱠᱟᱱᱟ, ᱤᱧ ᱫᱚ ᱞᱩᱠᱷᱨᱟᱢ ᱠᱟᱹᱱᱟᱹᱧ᱾ ᱟᱪᱪᱷᱟ᱾ ᱛᱚ ᱟᱞᱮ ᱱᱚᱰᱮ ᱚᱠᱟ ᱫᱚ ᱞᱚᱠᱷᱚᱪᱟ ᱞᱤᱞᱤ ᱵᱤᱪᱤ ᱠᱞᱟᱵᱽ ᱨᱮ ᱦᱚᱛᱮᱛᱮ ᱦᱩᱭ ᱠᱟᱱ ᱱᱚᱣᱟ ᱚᱣᱟᱱ ᱰᱮ ᱱᱚᱠᱟᱣᱩᱴ ᱯᱷᱩᱴᱵᱚᱞ ᱤᱭᱟᱹ ᱨᱮ, ᱟᱞᱮ ᱫᱚ ᱚᱠᱚᱞ ᱠᱷᱟᱹᱞᱤ ᱵᱚᱞ ᱠᱷᱮᱞᱟ ᱧᱮᱞ ᱥᱩᱢᱩᱝ ᱫᱚ ᱵᱟᱞᱮ ᱦᱮᱡ ᱠᱟᱱᱟ, ᱱᱚᱰᱮ ᱫᱚ ᱠᱩᱲᱤ ᱠᱚ ᱧᱮᱞ ᱠᱩᱥᱤ ᱞᱟᱹᱜᱤᱫ ᱦᱚᱸᱞᱮ ᱦᱮᱡ ᱠᱟᱱᱟ, ᱡᱮᱦᱮᱛᱩ ᱟᱞᱮ ᱥᱟᱶ ᱨᱮ ᱢᱤᱫᱴᱮᱡ ᱰᱟᱺᱜᱩᱣᱟᱹ ᱠᱚᱲᱟ ᱢᱮᱱᱟᱭᱟ᱾ ᱰᱟᱺᱜᱩᱣᱟᱹ ᱠᱚᱲᱟ ᱢᱮᱱᱟᱭᱟ᱾ ᱦᱮᱸ, ᱟᱫᱚ ᱩᱱᱤ ᱞᱟᱹᱜᱤᱫ ᱦᱚᱸ ᱵᱟᱹᱦᱩ ᱦᱚᱸᱞᱮ ᱧᱮᱞ ᱛᱚᱨᱟᱭᱮᱫ ᱠᱚᱣᱟ᱾ ᱟᱪᱪᱷᱟ, ᱟᱪᱪᱷᱟ, ᱟᱪᱪᱷᱟ᱾ ᱟᱫᱚ ᱡᱟᱛᱮ ᱡᱩᱫᱤ ᱡᱟᱦᱟᱸᱭ ᱠᱚ ᱱᱚᱰᱮ ᱵᱟᱹᱦᱩ ᱡᱩᱫᱤ ᱠᱚ ᱠᱩᱥᱤᱭᱟᱞᱮ ᱠᱷᱟᱡ ᱟᱞᱮ ᱠᱚ ᱛᱟᱞᱟᱨᱮ, ᱛᱟᱦᱚᱞᱮ ᱟᱞᱮ ᱵᱟᱹᱦᱩ ᱦᱚᱸᱞᱮ ᱠᱩᱥᱤ ᱛᱚᱨᱟ ᱠᱚᱣᱟ ᱟᱨ ᱪᱮᱫ᱾ ᱦᱮᱸ᱾ ᱛᱚ ᱦᱚᱸ ᱱᱚᱝᱠᱟ ᱜᱚᱜᱚ ᱫᱤᱫᱤ ᱢᱟᱹᱭ ᱵᱤᱴᱤ ᱛᱟᱠᱚ ᱦᱚᱸ ᱱᱚᱝᱠᱟ ᱥᱟᱡᱟᱣ ᱥᱟᱯᱲᱟᱣ ᱠᱟᱛᱮ ᱛᱮᱦᱮᱧᱟᱜ ᱱᱚᱣᱟ ᱵᱚᱞ ᱠᱷᱮᱞᱟ ᱧᱮᱞ ᱞᱟᱹᱜᱤᱫ ᱛᱮ ᱦᱤᱸᱥ ᱠᱚ ᱦᱟᱛᱟᱣ ᱠᱚᱣᱟ, ᱧᱮᱞ ᱫᱟᱲᱮ ᱠᱚ ᱠᱟᱱᱟ ᱵᱚᱱ ᱧᱮᱧᱮᱞᱤᱭᱟᱹ ᱠᱚ᱾ ᱟᱫᱚ ᱱᱚᱜᱼᱚ ᱱᱚᱝᱠᱟ ᱜᱚᱜᱚ ᱫᱤᱫᱤ ᱢᱟᱹᱭ ᱵᱤᱴᱤ ᱛᱟᱠᱚ ᱥᱮᱫ ᱨᱮᱜᱮ, ᱢᱟᱥᱮ ᱫᱤ ᱟᱢ ᱞᱟᱹᱭ ᱢᱮ, ᱛᱤᱱᱟᱹᱜ ᱥᱟᱺᱜᱤᱧ ᱠᱷᱚᱱᱮᱢ ᱦᱮᱡ ᱠᱟᱱᱟ? ᱤᱧ? ᱦᱮᱸ? ᱱᱚᱸᱰᱮ ᱠᱷᱚᱡ, ᱥᱚᱛᱛᱚᱯᱩᱨ ᱠᱷᱚᱡ᱾ ᱟᱪᱪᱷᱟ, ᱛᱮᱦᱮᱧᱟᱜ ᱱᱚᱣᱟ ᱵᱚᱞ ᱠᱷᱮᱞᱟ ᱧᱮᱞ ᱠᱟᱛᱮ ᱪᱮᱫ ᱞᱮᱠᱟ? ᱟᱹᱰᱤ ᱛᱮ ᱟᱹᱰᱤ ᱢᱚᱡᱟ᱾ ᱟᱹᱰᱤ ᱢᱚᱡᱟ᱾ ᱟᱹᱰᱤ ᱠᱟᱡᱟᱠ ᱮᱢ ᱠᱩᱥᱤᱭᱟᱜᱼᱟ ᱵᱚᱞ ᱠᱷᱮᱞᱟ ᱫᱚ? ᱮᱠᱫᱚᱢ ᱟᱹᱰᱤ, ᱟᱹᱰᱤ ᱤᱱᱴᱟᱨᱮᱥᱴ ᱤᱧ ᱟᱹᱭᱠᱟᱹᱣᱟ ᱤᱧ ᱫᱚ ᱵᱚᱞ ᱠᱷᱮᱞᱟ ᱫᱚ᱾ ᱚᱲᱟᱜ ᱨᱮᱭᱟᱜ ᱠᱟᱹᱢᱤ ᱠᱟᱹᱢᱦᱟᱹᱭ ᱠᱟᱛᱮ ᱪᱟᱵᱟ, ᱠᱟᱹᱢᱤ ᱠᱚ ᱵᱟᱹᱜᱤ ᱪᱟᱵᱟ ᱠᱟᱛᱮ᱾ ᱟᱪᱪᱷᱟ, ᱦᱮᱸ, ᱟᱪᱪᱷᱟ᱾ ᱚᱲᱟᱜ ᱠᱚ ᱛᱟᱞᱟ ᱢᱟᱨᱟ ᱠᱟᱛᱮ ᱦᱮᱡ ᱠᱟᱱᱟ᱾ ᱟᱪᱪᱷᱟ, ᱱᱩᱠᱩ ᱵᱟᱨ ᱫᱚᱞ ᱠᱚ ᱠᱷᱮᱞ ᱠᱟᱱᱟ, ᱱᱩᱠᱩ ᱚᱠᱚᱭᱴᱟᱜ ᱫᱚᱞᱮᱢ ᱥᱟᱯᱳᱨᱴ ᱠᱮᱠᱚᱣᱟ? ᱢᱟᱱᱮ ᱚᱠᱚᱭᱴᱟᱜ ᱫᱚᱞ ᱠᱚ ᱡᱤᱛᱟᱹᱣ ᱞᱮᱱᱠᱷᱟᱱ ᱠᱩᱥᱤᱢ ᱟᱹᱭᱠᱟᱹᱣ ᱠᱮᱭᱟ? ᱮᱠᱫᱚᱢ ᱱᱩᱠᱩ ᱥᱟᱥᱟᱝ ᱠᱚ᱾ ᱥᱟᱥᱟᱝ ᱠᱚ? ᱪᱮᱫᱟᱜ ᱵᱚᱞᱮ ᱥᱟᱥᱟᱝ ᱠᱚᱫᱚ? ᱦᱮᱸ? ᱪᱮᱫᱟᱜ? ᱢᱟᱱᱮ ᱱᱩᱠᱩ ᱫᱚ ᱟᱹᱜᱩ ᱵᱟᱲᱟ ᱠᱚᱣᱟ ᱠᱚ ᱛᱚ ᱜᱚᱴᱟ ᱴᱟᱺᱰᱤ ᱠᱷᱚᱡ ᱵᱚᱞ ᱠᱚ, ᱚᱱᱟᱛᱮ ᱤᱧ ᱢᱮᱱᱫᱟ ᱥᱮ ᱱᱩᱠᱩ ᱠᱚ ᱧᱟᱢᱟ ᱥᱮ᱾ ᱟᱪᱪᱷᱟ, ᱟᱪᱪᱷᱟ, ᱴᱷᱤᱠ ᱜᱮᱭᱟ᱾ ᱴᱷᱤᱠ ᱜᱮᱭᱟ, ᱛᱚᱵᱮ ᱟᱭᱢᱟ ᱥᱟᱨᱦᱟᱣ ᱛᱚᱵᱮ᱾ ᱛᱚ ᱜᱟᱛᱮ ᱠᱚ ᱚᱱᱠᱟ ᱛᱚ ᱜᱟᱛᱮ ᱠᱚ ᱚᱱᱠᱟ ᱮᱠᱫᱚᱢ ᱦᱤᱭᱩᱡᱽ ᱜᱮᱫᱟᱨᱤᱝ᱾ ᱢᱟᱥᱮ ᱵᱚᱭᱦᱟ ᱞᱟᱹᱭ ᱢᱮ, ᱚᱠᱟ ᱠᱷᱚᱱᱮᱢ ᱦᱮᱡ ᱠᱟᱱᱟ? ᱛᱤᱱᱟᱹᱜ ᱥᱟᱺᱜᱤᱧ ᱠᱷᱚᱱ? ᱥᱤᱨᱟᱢᱯᱩᱨ ᱠᱷᱚᱱ᱾ ᱥᱤᱨᱟᱢᱯᱩᱨ ᱠᱷᱚᱱ ᱛᱤᱱᱟᱹᱜ ᱠᱤᱞᱳᱢᱤᱴᱟᱨ ᱱᱚᱰᱮ ᱠᱷᱚᱱ? ᱵᱟᱝ 20-25᱾ 20-25 ᱠᱤᱞᱳᱢᱤᱴᱟᱨ᱾ ᱩᱱᱟᱹᱜ ᱥᱟᱺᱜᱤᱧ ᱠᱷᱚᱱᱮᱢ ᱦᱮᱡ ᱠᱟᱱᱟ? ᱦᱮᱸ᱾ ᱛᱚ ᱟᱹᱰᱤ ᱤᱱᱴᱟᱨᱮᱥᱴ ᱜᱮᱭᱟᱢ ᱥᱮ ᱯᱷᱩᱴᱵᱚᱞ? ᱠᱷᱮᱞᱟ, ᱵᱚᱞ ᱠᱷᱮᱞᱟ ᱫᱚ ᱤᱱᱴᱟᱨᱮᱥᱴ ᱢᱮᱱᱟᱜᱼᱟ᱾ ᱟᱪᱪᱷᱟ, ᱥᱮᱛᱟᱜ ᱠᱷᱚᱱ ᱱᱚᱜᱼᱚᱭ ᱱᱤᱛ ᱫᱷᱟᱹᱵᱤᱡ ᱮᱢ ᱧᱮᱞ ᱠᱟᱱ ᱜᱮᱭᱟ? ᱦᱮᱸ, ᱨᱮᱸᱜᱮᱡ ᱛᱮ ᱮᱫᱮᱨ ᱥᱟᱶ ᱛᱮᱠᱤᱱ ᱡᱚᱢ ᱠᱟᱫᱟ ᱢᱤᱫ ᱯᱳᱣᱟ ᱟᱨ ᱥᱩᱠᱨᱤ ᱠᱷᱟᱹᱡᱤ᱾ ᱟᱪᱪᱷᱟ᱾ ᱛᱚ ᱜᱟᱛᱮ ᱠᱚ, ᱠᱷᱮᱞᱟ ᱫᱚ ᱪᱟᱵᱟᱭᱮᱱᱟ᱾ ᱱᱤᱛ ᱢᱤᱫ ᱜᱷᱟᱹᱲᱤᱡ ᱛᱟᱭᱚᱢ ᱠᱷᱟᱱ ᱜᱮ ᱴᱨᱟᱭ ᱵᱨᱮᱠᱟᱨ ᱛᱮ ᱩᱱᱠᱩᱣᱟᱜ ᱯᱷᱚᱞᱟᱯᱷᱚᱞ ᱫᱚᱵᱚᱱ ᱧᱮᱞᱟ᱾ ᱟᱨ ᱧᱮᱧᱮᱞᱤᱭᱟᱹ ᱠᱚᱦᱚᱸ ᱚᱱᱠᱟ ᱟᱹᱰᱤ ᱟᱥ ᱨᱮ ᱢᱮᱱᱟᱜ ᱠᱚᱣᱟ ᱱᱤᱛ ᱫᱷᱟᱹᱵᱤᱡ ᱛᱮ᱾ ᱧᱮᱞ ᱫᱟᱲᱮᱭᱟᱠᱚ ᱠᱟᱱᱟ ᱵᱚᱱ᱾ ᱟᱫᱚ ᱴᱨᱟᱭ ᱵᱨᱮᱠᱟᱨ ᱛᱮ ᱩᱱᱠᱩᱣᱟᱜ ᱯᱷᱚᱞᱟᱯᱷᱚᱞ ᱵᱚᱱ ᱧᱮᱞᱟ, ᱪᱮᱫ ᱦᱩᱭᱩᱜ ᱠᱟᱱᱟ, ᱵᱷᱟᱭᱜᱚ ᱚᱠᱟ ᱥᱮᱫ ᱟᱹᱪᱩᱨᱚᱜ ᱠᱟᱱᱟ᱾ ᱤᱱᱟᱹ ᱛᱟᱭᱚᱢ ᱱᱚᱰᱮ ᱟᱵᱚ ᱢᱤᱫ ᱯᱮᱲᱟ ᱵᱚᱱ ᱧᱮᱞᱮ ᱠᱟᱱᱟ, ᱩᱱᱤ ᱫᱚ ᱱᱚᱣᱟ ᱟᱵᱚ ᱵᱟᱝᱞᱟᱵᱟᱲᱤ ᱟᱛᱳ ᱨᱮᱱ ᱥᱟᱱᱛᱤᱞᱟᱞ ᱢᱟᱦᱟᱥᱚᱭ, ᱥᱟᱱᱛᱤᱞᱟᱞ ᱦᱟᱸᱥᱫᱟ ᱢᱟᱦᱟᱥᱚᱭ ᱟᱡ ᱮ ᱛᱤᱸᱜᱩ ᱛᱮ ᱟᱭᱟᱜ ᱩᱯᱨᱩᱢ ᱮ ᱮᱢᱟ ᱵᱚᱱ ᱟᱨ ᱢᱤᱫ ᱜᱟᱢᱪᱷᱟ ᱛᱮᱵᱚᱱ ᱛᱚ ᱜᱟᱛᱮ ᱠᱚ, ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱣᱟ ᱠᱚᱨᱮ ᱫᱚ ᱴᱨᱟᱭ ᱵᱨᱮᱠᱟᱨ ᱠᱤᱠ, ᱢᱮᱱ ᱠᱮᱭᱟ ᱵᱚᱱ ᱡᱚᱛᱚ ᱯᱞᱮᱭᱟᱨ ᱠᱚ ᱛᱷᱟᱹᱭᱟᱹ ᱠᱷᱩᱞᱟᱹᱣ ᱠᱮᱫᱟ, ᱮᱱᱦᱚᱸ ᱱᱤᱛᱚᱜ ᱡᱚᱛᱚ ᱥᱚᱢᱟᱱ ᱥᱚᱢᱟᱱ ᱜᱮ ᱢᱮᱱᱟᱜ ᱠᱚᱣᱟ᱾ ᱫᱚ ᱞᱟᱥᱴ ᱯᱷᱟᱭᱱᱟᱞ ᱰᱤᱥᱤᱥᱚᱱ, ᱪᱮᱫ ᱪᱚ ᱯᱷᱟᱭᱱᱟᱞ ᱰᱤᱥᱤᱥᱚᱱ ᱠᱚ ᱦᱟᱛᱟᱣ ᱠᱟᱜᱼᱟ ᱱᱟᱦᱟᱜ, ᱱᱚᱣᱟ ᱧᱮᱞ ᱦᱚᱪᱚ ᱵᱚᱱᱟ᱾ ᱥᱟᱶᱛᱮ ᱟᱯᱮᱭᱟᱜ ᱟᱨ ᱱᱚᱣᱟ ᱜᱮ ᱦᱩᱭᱩᱜᱼᱟ ᱯᱷᱟᱭᱱᱟᱞ ᱰᱤᱥᱤᱥᱚᱱ, ᱦᱩᱭ ᱫᱟᱲᱮᱭᱟᱜᱼᱟ ᱞᱚᱴᱟᱨᱤ ᱫᱚᱠᱚ ᱵᱟᱯᱮ ᱤᱫᱤ ᱛᱚᱨᱟᱭᱟ᱾ ᱟᱨ ᱱᱚᱣᱟ ᱞᱚᱴᱟᱨᱤ ᱠᱷᱮᱞᱟ ᱨᱮ ᱟᱨ ᱱᱩᱠᱩ ᱫᱚᱠᱚ ᱡᱤᱛᱟᱹᱣ ᱮᱱᱟ ᱜᱨᱤᱱ ᱵᱷᱮᱞᱤ FC᱾ Photo. Green ᱵᱷᱮᱞᱤ FC᱾ ᱳᱭ, ᱪᱮᱫ ᱦᱩᱭᱱᱟ? ᱡᱤᱛᱟᱹᱣ ᱱᱟᱯᱮ? Best of luck. ᱠᱚᱝᱜᱨᱮᱪᱩᱞᱮᱥᱚᱱ᱾ ᱛᱚ ᱱᱚᱣᱟ ᱞᱚᱴᱟᱨᱤ ᱛᱮ ᱱᱩᱠᱩ ᱠᱚᱫᱚ ᱜᱨᱤᱱ ᱵᱷᱮᱞᱤ FC, ᱱᱩᱠᱩ ᱫᱚ ᱪᱟᱢᱯᱤᱭᱟᱱ ᱴᱤᱢ ᱢᱮᱱᱛᱮ ᱠᱚ ᱞᱮᱠᱷᱟᱭᱮᱱᱟ ᱥᱮ ᱪᱟᱢᱯᱤᱭᱟᱱ ᱴᱤᱢ ᱠᱚ ᱦᱩᱭᱱᱟ᱾ ᱟᱨ ᱤᱱᱟᱹ ᱛᱟᱭᱚᱢ ᱠᱷᱟᱱ ᱜᱮ ᱥᱤᱨᱯᱟ ᱮᱯᱮᱢ ᱪᱟᱯᱟᱞ ᱟᱠᱷᱲᱟ ᱦᱩᱭᱩᱜᱼᱟ᱾ ᱚᱱᱟ ᱠᱚ ᱧᱮᱞ ᱦᱚᱪᱚ ᱵᱚᱱᱟ, ᱪᱮᱫ ᱞᱮᱠᱟ ᱯᱨᱳᱜᱨᱟᱢ ᱠᱚ ᱮᱨᱮᱧᱡᱽ ᱠᱟᱜᱼᱟ, ᱚᱱᱟ ᱠᱚ ᱧᱮᱞ ᱦᱚᱪᱚ ᱵᱚᱱᱟ᱾ ᱱᱩᱠᱤᱱ ᱵᱟᱱᱟᱨ ᱢᱚᱦᱟᱥᱚᱭ ᱛᱮ 2000 ᱴᱟᱠᱟ ᱥᱤᱨᱯᱟ ᱠᱤᱱ ᱮᱢᱟᱣ ᱠᱚ ᱠᱟᱱᱟ᱾ ᱛᱟᱲᱤ ᱛᱟᱵᱚᱱ ᱯᱮ ᱫᱚᱨᱥᱚᱠ ᱠᱚ᱾ ᱢᱟᱱᱚᱛᱟᱱ ᱱᱤᱛᱟᱜ ᱱᱚᱣᱟ ᱥᱤᱨᱳᱯᱟ ᱪᱟᱯᱟᱞ ᱟᱠᱷᱲᱟ ᱨᱮᱱ ᱟᱠᱷᱲᱟ ᱢᱩᱠᱷᱤᱭᱟᱹ, ᱱᱮᱣᱛᱟ ᱯᱮᱲᱟ ᱞᱮᱠᱟ ᱛᱮᱠᱚ ᱦᱮᱡ ᱥᱮᱴᱮᱨ ᱟᱠᱟᱱ ᱱᱚᱣᱟ ᱜᱩᱢᱟ ᱥᱚᱢᱚᱥᱴᱤ ᱨᱮᱱ ᱟᱹᱰᱤ ᱢᱟᱱ ᱢᱟᱱᱚᱛᱟᱱ MCLA ᱨᱚᱦᱤᱱᱫᱨᱚ ᱵᱨᱚᱦᱢᱚ ᱢᱚᱦᱟᱥᱚᱭ, ᱵᱷᱩᱢᱠᱟ ᱦᱟᱭ ᱥᱠᱩᱞ ᱟᱨ ME school ᱨᱮᱱ ᱟᱹᱰᱤ ᱢᱟᱱ ᱢᱟᱱᱚᱛᱟᱱ ᱨᱤᱴᱟᱭᱟᱨᱰ ᱦᱮᱰᱢᱟᱥᱴᱟᱨ, ᱱᱚᱣᱟ ᱜᱩᱢᱟ ᱵᱞᱚᱠ ᱨᱮᱱ ᱟᱹᱰᱤ ᱢᱟᱱ ᱢᱟᱱᱚᱛᱟᱱ BJP ᱨᱮᱱ ᱯᱨᱮᱥᱤᱰᱮᱱᱴ